ᱛᱚ ᱡᱚᱦᱟᱨ ᱜᱮ ᱥᱟᱱᱟᱢ ᱠᱚ, ᱵᱤᱥᱱᱩ ᱥᱚᱨᱚᱥᱚᱛᱤ ᱵᱞᱚᱜ ᱨᱮ ᱧᱮᱞ ᱫᱟᱲᱮᱭᱟᱜ ᱠᱟᱱᱟ ᱯᱮ, ᱛᱮᱦᱮᱧ ᱫᱚ ᱚᱲᱟᱜ ᱨᱮ ᱢᱮᱱᱟᱧᱟ ᱟᱨ ᱟᱹᱰᱤ ᱟᱸᱴ ᱜᱮ ᱥᱟᱰᱮ ᱠᱟᱱᱟ, ᱟᱹᱰᱤ ᱟᱸᱴ ᱜᱮ ᱟᱭᱢᱟ ᱠᱤᱪᱷᱩ ᱯᱮ ᱟᱸᱡᱚᱢ ᱧᱟᱢ ᱮᱫᱟ᱾ ᱛᱚ ᱪᱮᱫ ᱞᱮ ᱪᱮᱠᱟᱭᱮᱫᱟ ᱛᱮᱦᱮᱧ ᱱᱤᱭᱟᱹ ᱵᱞᱚᱜ ᱨᱮᱯᱮ ᱧᱮᱞ ᱛᱟᱵᱚᱱᱟ᱾ ᱛᱚ ᱤᱧ ᱥᱟᱶ ᱨᱮ ᱛᱟᱦᱮᱱ ᱯᱮ, ᱤᱧ ᱨᱮ ᱞᱟᱜᱟᱣ ᱛᱟᱦᱮᱱ ᱛᱟᱵᱚᱱ ᱯᱮ ᱟᱨ ᱧᱮᱞ ᱯᱮ ᱪᱚ ᱯᱮᱭᱟᱹᱧ ᱪᱮᱫ ᱠᱚ ᱪᱮᱠᱟᱭᱮᱫᱟᱞᱮ ᱛᱮᱦᱮᱧ ᱟᱞᱮ ᱚᱲᱟᱜ ᱨᱮ᱾ ᱟᱨ ᱱᱚᱝᱠᱟ ᱯᱮ ᱧᱮᱞ ᱫᱟᱲᱮᱭᱟᱜ ᱠᱟᱱᱟ, ᱚᱸᱰᱮ ᱯᱳᱞᱴᱤ ᱡᱟᱸᱜᱟ ᱚᱱᱠᱟ ᱥᱟᱞᱟᱭ ᱫᱟᱞᱮ᱾ ᱟᱨ ᱚᱸᱰᱮ ᱯᱮ ᱧᱮᱞ ᱫᱟᱲᱮᱭᱟᱜ ᱠᱟᱱᱟ, ᱱᱚᱸᱰᱮ ᱫᱚ ᱯᱳᱞᱴᱤ ᱡᱤᱞ ᱞᱮ ᱟᱹᱜᱩ ᱠᱟᱫᱟ᱾ ᱟᱨ ᱚᱱᱟ ᱟᱨᱤᱧ ᱩᱫᱩᱜ ᱯᱮᱭᱟ᱾ ᱱᱚᱸᱰᱮ ᱫᱚ ᱯᱳᱞᱴᱤ ᱪᱟᱢᱲᱟ ᱞᱮ ᱥᱟᱯᱷᱟᱭᱮᱫᱟ, ᱧᱮᱞ ᱫᱟᱲᱮᱭᱟᱞᱮ ᱠᱟᱱᱟ ᱯᱮ᱾ ᱟᱨ ᱟᱭᱢᱟ ᱦᱚᱲ ᱜᱮ ᱢᱮᱱᱟᱜ ᱞᱮᱭᱟ᱾ ᱟᱨ ᱚᱱᱟ ᱟᱨᱤᱧ ᱩᱫᱩᱜ ᱯᱮ ᱠᱟᱱᱟ᱾ ᱱᱤᱭᱟᱹ ᱨᱮᱫᱚ ᱚᱸᱰᱮ ᱯᱮ ᱧᱮᱞ ᱧᱟᱢ ᱫᱟᱲᱮᱭᱟᱜᱼᱟ, ᱱᱚᱸᱰᱮ ᱟᱞᱮᱭᱟᱜ ᱪᱩᱞᱦᱟᱹ ᱞᱮ ᱵᱮᱱᱟᱣ ᱠᱟᱫᱟ᱾ ᱟᱨ ᱪᱩᱞᱦᱟᱹ ᱨᱮᱜᱮ ᱞᱩᱭᱦᱟᱹ ᱪᱚᱸᱫᱟ ᱢᱮᱱᱟᱜᱼᱟ, ᱞᱟᱹᱴᱩ ᱞᱩᱭᱦᱟᱹ, ᱟᱨ ᱫᱟᱹᱞ ᱠᱚᱞᱮ ᱤᱥᱤᱱ ᱵᱟᱲᱟ ᱠᱟᱫᱟ᱾ ᱟᱨ ᱦᱟᱱᱟ ᱦᱟᱱᱠᱟᱛᱮ ᱥᱩᱱᱩᱢ ᱠᱚᱯᱮ ᱧᱮᱞᱟ, ᱰᱮᱠᱪᱤ ᱠᱚᱯᱮ ᱧᱮᱞᱟ, ᱚᱸᱰᱮ ᱫᱟᱹᱞ ᱯᱮ ᱧᱮᱞ ᱧᱟᱢ ᱫᱟᱲᱮᱭᱟᱜᱼᱟ᱾ ᱚᱸᱰᱮ ᱫᱟᱹᱞ ᱤᱥᱤᱱ ᱠᱟᱱᱟ, ᱧᱮᱞ ᱧᱟᱢ ᱫᱟᱲᱮᱭᱟᱜ ᱠᱟᱱᱟ ᱯᱮ᱾ ᱟᱨ ᱱᱤᱭᱟᱹ ᱫᱚ ᱫᱟᱠᱟ ᱞᱟᱹᱜᱤᱫ ᱠᱷᱟᱹᱪᱞᱟᱹᱜ ᱠᱟᱱ ᱛᱟᱞᱮᱭᱟ᱾ ᱟᱨ ᱦᱟᱱᱠᱟᱛᱮ ᱢᱮᱱᱟᱜᱼᱟ ᱡᱚᱛᱚ ᱠᱤᱪᱷᱩ ᱜᱮ ᱱᱟᱱᱟᱱ ᱯᱨᱚᱠᱟᱨ᱾ ᱟᱨ ᱚᱱᱟ ᱵᱟᱹᱞᱴᱤ ᱨᱮᱯᱮ ᱧᱮᱞᱟ ᱯᱮᱸᱭᱟᱡᱽ ᱞᱮ ᱜᱮᱫ ᱠᱟᱫᱟ᱾ ᱛᱚ ᱟᱞᱮ ᱚᱲᱟᱜ ᱨᱮ ᱢᱟᱱᱮ ᱯᱮᱲᱟ ᱠᱚ ᱦᱤᱡᱩᱜ ᱠᱟᱱᱟ, ᱧᱮᱞ ᱫᱟᱲᱮᱭᱟᱞᱮ ᱠᱟᱱᱟ ᱯᱮ, ᱤᱱᱟᱹᱛᱮ ᱠᱟᱡᱟᱠ ᱞᱮ ᱞᱟᱜᱟᱣ ᱯᱟᱲᱟᱣ ᱠᱟᱱᱟ᱾ ᱟᱨ ᱵᱷᱤᱛᱨᱤ ᱥᱮᱫ ᱩᱫᱩᱜ ᱯᱮ ᱠᱟᱱᱟ ᱚᱲᱟᱜ ᱥᱮᱫ᱾ ᱟᱨ ᱚᱲᱟᱜ ᱥᱮᱫ ᱦᱚᱸ ᱚᱱᱠᱟ ᱯᱮ ᱧᱮᱞ ᱧᱟᱢ ᱫᱟᱲᱮᱭᱟᱜ ᱠᱟᱱᱟ᱾ ᱛᱚ ᱱᱤᱭᱟᱹ ᱵᱞᱚᱜ ᱨᱮ ᱞᱟᱜᱟᱣ ᱛᱟᱦᱮᱱ ᱛᱟᱵᱚᱱ ᱯᱮ, ᱞᱟᱦᱟ ᱥᱮᱫ ᱟᱨᱦᱚᱸ ᱢᱚᱡᱽ ᱯᱮ ᱧᱮᱞᱟ᱾ ᱯᱷᱟᱭᱱᱟᱞᱤ ᱜᱟᱭᱤᱥ, ᱯᱮ ᱧᱮᱞ ᱫᱟᱲᱮᱭᱟᱜ ᱠᱟᱱᱟ, ᱚᱱᱠᱟ ᱯᱟᱯᱚᱲ ᱵᱷᱟᱡᱟ ᱦᱩᱭᱮᱱ ᱛᱟᱞᱮᱭᱟ᱾ ᱟᱨ ᱯᱟᱯᱚᱲ ᱵᱷᱟᱡᱟ ᱦᱩᱭ ᱵᱟᱲᱟ ᱠᱟᱛᱮ ᱚᱱᱠᱟ ᱥᱩᱱᱩᱢ ᱞᱚᱞᱚᱜ ᱠᱟᱱᱟ ᱞᱩᱭᱦᱟᱹ ᱨᱮ, ᱧᱮᱞ ᱫᱟᱲᱮᱭᱟᱜ ᱠᱟᱱᱟ ᱯᱮ᱾ ᱛᱚ ᱱᱤᱛᱚᱜ ᱫᱚ ᱡᱤᱞ ᱞᱮ ᱩᱛᱩᱭᱟ᱾ ᱟᱨ ᱱᱚᱰᱮ ᱢᱚᱧᱡᱟᱞᱤ ᱛᱤᱸᱜᱩ ᱠᱟᱱᱟᱭ, ᱱᱚᱰᱮ ᱨᱟᱡᱟ ᱥᱟᱦᱮᱵ ᱠᱚ, ᱟᱨ ᱟᱭᱢᱟ ᱦᱚᱲ ᱜᱮ ᱢᱮᱱᱟᱜ ᱞᱮᱭᱟ, ᱟᱭᱢᱟ ᱞᱮ ᱠᱟᱹᱢᱤᱭᱮᱫᱟ᱾ ᱛᱚ ᱧᱮᱞ ᱜᱮ ᱛᱟᱦᱮᱱ ᱯᱮ, ᱱᱤᱭᱟᱹ ᱵᱞᱚᱜ ᱨᱮ ᱞᱟᱜᱟᱣ ᱛᱮᱜᱮ ᱛᱟᱦᱮᱱ ᱯᱮ᱾ ᱚᱸᱰᱮ ᱯᱮᱸᱭᱟᱡᱽ ᱯᱮ ᱧᱮᱞ ᱧᱟᱢ ᱮᱫᱟ, ᱱᱤᱭᱟᱹ ᱜᱮᱞᱮ ᱠᱷᱟᱫᱽᱞᱮᱭᱟ ᱱᱤᱛᱚᱜ᱾ ᱦᱮᱸ, ᱠᱷᱟᱫᱽᱞᱮ ᱢᱮ᱾ ᱱᱚᱝᱠᱟ ᱯᱮᱸᱭᱟᱡᱽ ᱞᱮ ᱞᱟᱜᱟᱣ ᱠᱮᱫᱟ, ᱧᱮᱞ ᱫᱟᱲᱮᱭᱟᱜ ᱠᱟᱱᱟ ᱯᱮ᱾ ᱟᱨ ᱱᱩᱭ ᱫᱚ ᱢᱚᱦᱟᱥᱚᱭ ᱠᱟᱱᱟᱭ᱾ ᱱᱚᱝᱠᱟ ᱢᱚᱦᱟᱥᱚᱭ ᱜᱷᱟᱱᱴᱟᱭᱮᱫᱟ ᱯᱮᱸᱭᱟᱡᱽ, ᱧᱮᱞ ᱫᱟᱲᱮᱭᱟᱜ ᱯᱮ᱾ ᱟᱨ ᱱᱚᱝᱠᱟ ᱱᱤᱛᱚᱜ ᱫᱚ ᱟᱞᱮ ᱡᱤᱞ ᱞᱮ ᱩᱛᱩᱭᱟ, ᱧᱮᱞ ᱛᱮᱜᱮ ᱛᱟᱦᱮᱱ ᱛᱟᱵᱚᱱ ᱯᱮ᱾ ᱯᱷᱟᱭᱱᱟᱞᱤ ᱚᱲᱟᱜ ᱞᱤᱧ ᱵᱚᱞᱚᱜ ᱠᱟᱱᱟ ᱱᱤᱛᱚᱜ ᱫᱚ᱾ ᱟᱨ ᱯᱷᱟᱫᱟᱨ ᱟᱥᱤᱨᱵᱟᱫᱽ ᱛᱮ ᱡᱚᱛᱚ ᱦᱚᱲ ᱱᱟᱯᱟᱭ ᱜᱮ ᱢᱮᱱᱟᱜ ᱞᱮᱭᱟ ᱤᱱᱟᱹᱜ ᱫᱤᱱ ᱠᱷᱚᱱ᱾ ᱟᱨ ᱢᱤᱫᱴᱮᱱ ᱯᱷᱟᱫᱟᱨ ᱟᱞᱮ ᱚᱲᱟᱜ ᱛᱤᱥᱮ ᱦᱮᱡ ᱞᱮᱱᱟ, ᱤᱱ ᱦᱤᱞᱳᱜ ᱤᱧ ᱠᱚᱭ ᱡᱚᱝ ᱞᱮᱫᱟ ᱱᱚᱰᱮ, ᱡᱮ ᱱᱤᱭᱟᱹ ᱚᱲᱟᱜ ᱨᱮ ᱤᱱᱟᱹᱜ ᱟᱸᱴ ᱞᱮ ᱨᱩᱣᱟᱹᱜᱼᱟ, ᱤᱱᱟᱹᱜ ᱟᱸᱴ ᱞᱮ ᱨᱩᱣᱟᱹᱜᱼᱟ᱾ ᱟᱨ ᱜᱚᱴᱟ ᱨᱩᱣᱟᱹ ᱨᱩᱣᱟᱹ ᱛᱮᱧ ᱫᱟᱹᱲ ᱵᱟᱲᱟᱭᱮᱫ ᱠᱟᱱ ᱛᱟᱦᱮᱱᱟ, ᱱᱤᱭᱟᱹ ᱚᱲᱟᱜ ᱨᱮ ᱥᱟᱱᱛᱤ ᱜᱮ ᱵᱟᱹᱧ ᱧᱟᱢᱮᱫ ᱠᱟᱱ ᱛᱟᱦᱮᱱᱟ᱾ ᱟᱨ ᱤᱧ ᱢᱟ ᱦᱟᱥᱯᱟᱛᱟᱞ ᱜᱚᱴᱟᱧ ᱫᱟᱹᱲ ᱵᱟᱲᱟᱭᱮᱫ ᱠᱟᱱ ᱛᱟᱦᱮᱱᱟ᱾ ᱟᱨ ᱛᱤᱱ ᱦᱤᱞᱳᱜ ᱯᱷᱟᱫᱟᱨ ᱤᱧ ᱟᱹᱜᱩ ᱥᱮᱴᱮᱨ ᱠᱮᱫᱮᱭᱟ ᱟᱞᱮ ᱚᱲᱟᱜ ᱛᱮ᱾ ᱟᱨᱤᱧ ᱠᱚᱭ ᱡᱚᱝ ᱠᱟᱱᱟ ᱡᱤᱥᱩ ᱴᱷᱮᱱ, ᱢᱮᱛᱟ ᱫᱤᱧ, "ᱤᱥᱚᱨ ᱵᱟᱵᱟ, ᱤᱧ ᱡᱩᱫᱤ ᱱᱤᱭᱟᱹ ᱥᱟᱱᱛᱤ ᱢᱮᱱ ᱢᱤᱫ ᱵᱚᱪᱷᱚᱨ ᱫᱤᱱ, ᱟᱨ ᱟᱞᱮ ᱚᱲᱟᱜ ᱨᱮ ᱟᱨᱦᱚᱸ ᱚᱱᱠᱟ ᱛᱤᱦᱤᱧ ᱞᱮᱠᱟ ᱯᱷᱟᱫᱟᱨ ᱤᱧ ᱟᱹᱜᱩᱭᱟ, ᱟᱨᱤᱧ ᱥᱟᱨᱦᱟᱣ ᱢᱮᱭᱟ ᱡᱚᱛᱚ ᱦᱚᱲ ᱛᱟᱞᱟᱨᱮ᱾" ᱚᱱᱟᱛᱤᱧ ᱠᱚᱭ ᱵᱤᱱᱛᱤ ᱠᱮᱫᱟ, ᱟᱨ ᱥᱟᱹᱨᱤᱱᱟᱜ ᱜᱮ ᱤᱱᱟᱹ ᱫᱤᱱ ᱢᱤᱫ ᱵᱚᱪᱷᱚᱨ ᱫᱤᱱ ᱢᱚᱡᱽ ᱱᱟᱯᱟᱭ ᱜᱮᱞᱮ ᱛᱟᱦᱮᱸᱭᱮᱱᱟ᱾ ᱟᱨ ᱢᱚᱡᱽ ᱜᱮ ᱢᱮᱱᱟᱜ ᱞᱮᱭᱟ ᱱᱤᱛ ᱦᱤᱞᱳᱜ ᱱᱤᱛ ᱦᱚᱸ᱾ ᱚᱱᱟᱛᱮ ᱤᱥᱚᱨ ᱵᱟᱵᱟ ᱥᱮ ᱡᱚᱛᱚ ᱦᱚᱲ ᱛᱟᱞᱟᱨᱤᱧ ᱠᱚᱭ ᱥᱟᱹᱨᱤ ᱠᱮᱫᱟ᱾ ᱟᱨ ᱟᱹᱰᱤ ᱟᱸᱴ ᱜᱮ ᱥᱟᱨᱦᱟᱣ ᱫᱮᱭᱟ ᱤᱥᱚᱨ ᱵᱟᱵᱟ ᱫᱚ᱾ ᱱᱤᱭᱟᱹ ᱠᱚ ᱡᱚᱢ ᱡᱤᱵᱚᱱ ᱟᱸᱡᱚᱢ ᱠᱟᱛᱮ ᱞᱟᱹᱜᱤᱫ ᱛᱮ ᱤᱧ ᱟᱹᱰᱤ ᱜᱮ ᱱᱮᱦᱚᱨ ᱠᱟᱱᱟ ᱡᱚᱛᱚ ᱦᱚᱲ ᱜᱮ ᱡᱤᱥᱩ ᱢᱟᱨᱟᱝ᱾ ᱤᱱᱠᱟ ᱜᱮ ᱵᱟᱝ ᱤᱥᱚᱨ ᱵᱟᱵᱟ ᱟᱨᱚ ᱢᱤᱫ ᱵᱚᱪᱷᱚᱨ ᱫᱤᱱ ᱢᱚᱡᱽ ᱱᱟᱯᱟᱭ ᱫᱚᱦᱚ ᱞᱮᱢ᱾ ᱟᱨ ᱡᱚᱛᱚ ᱦᱚᱲ ᱦᱚᱦᱚ ᱠᱚᱣᱟ ᱱᱟᱭᱤᱥ ᱢᱟᱫᱟᱨ ᱤᱧ ᱦᱚᱦᱚᱭᱟ᱾ ᱥᱟᱢᱱᱮ ᱵᱚᱪᱷᱚᱨ ᱟᱨᱦᱚᱸ ᱡᱮᱢᱚᱱ ᱦᱩᱭᱩᱜ ᱛᱤᱧ ᱤᱥᱚᱨ ᱵᱟᱵᱟ᱾ ᱱᱤᱭᱟᱹ ᱠᱚ ᱡᱮᱢᱚᱱ ᱟᱸᱡᱚᱢ ᱛᱤᱧ ᱢᱮ ᱤᱥᱚᱨ ᱵᱟᱵᱟ, ᱟᱨᱦᱚᱸ ᱥᱟᱢᱱᱮ ᱵᱚᱪᱷᱚᱨ ᱟᱨᱦᱚᱸ ᱦᱩᱭᱩᱜ ᱛᱤᱧ᱾ ᱡᱚᱛᱚ ᱦᱚᱲ ᱜᱮ ᱡᱤᱥᱩ ᱢᱟᱨᱟᱝ᱾ ᱦᱟᱞᱮᱞᱩᱭᱟ᱾ ᱱᱚᱛᱮ ᱦᱤᱡᱩᱜ ᱯᱮ᱾ ᱪᱮᱫ ᱚᱸᱰᱮ ᱫᱚ? ᱱᱚᱛᱮ ᱫᱩᱲᱩᱵ ᱯᱮ᱾ ᱧᱤᱫᱟᱹ ᱵᱷᱤᱛᱟᱹᱨ ᱨᱮ ᱡᱩᱫᱤ ᱤᱧ ᱢᱚᱡᱽ ᱞᱮᱠᱷᱟᱡ, ᱥᱮ ᱧᱤᱫᱟᱹ ᱵᱷᱤᱛᱟᱹᱨ ᱨᱮ ᱡᱩᱫᱤ ᱢᱚᱡᱽ ᱞᱮᱠᱷᱟᱡ, ᱡᱤᱣᱤ ᱠᱚ ᱡᱩᱫᱤ ᱢᱚᱡᱽ ᱞᱮᱠᱷᱟᱡ, ᱟᱫᱷᱟ ᱜᱷᱚᱱᱴᱟ ᱵᱷᱤᱛᱤᱨ ᱨᱮ ᱤᱧ ᱡᱚᱛᱚ ᱦᱚᱲ ᱥᱟᱢᱟᱝ ᱨᱮ ᱥᱟᱠᱠᱷᱚᱧ ᱮᱢᱟ᱾ ᱱᱤᱭᱟᱹ ᱜᱮ᱾ ᱜᱮ ᱤᱥᱚᱨᱟᱜ ᱥᱟᱶ, ᱡᱚᱛᱚ ᱜᱮ ᱡᱤᱥᱩ᱾ ᱦᱟᱞᱮᱞᱩᱭᱟ᱾ ᱟᱫᱚ ᱩᱱᱤ ᱫᱚ ᱵᱩᱫᱷ ᱦᱤᱞᱳᱜ, ᱩᱱᱤ ᱫᱚ ᱵᱩᱫᱷ ᱦᱤᱞᱳᱜ, ᱚᱱᱠᱟᱛᱮ ᱩᱱᱤ ᱫᱚ ᱜᱚᱴᱟ, ᱢᱟᱱᱮ, 6 ᱢᱟᱥ ᱠᱷᱚᱡ ᱩᱱᱤ ᱫᱚ ᱯᱟᱜᱽᱞᱤ ᱜᱮ ᱛᱟᱦᱮᱸ ᱠᱟᱱᱟ, ᱯᱟᱜᱽᱞᱤ ᱜᱮ ᱛᱟᱦᱮᱸ ᱠᱟᱱᱟ᱾ ᱟᱫᱚ ᱜᱚᱴᱟ ᱠᱚ ᱫᱟᱬᱟ ᱫᱟᱬᱟ, ᱟᱨ ᱩᱱ ᱦᱤᱞᱳᱜ ᱫᱚ ᱥᱮᱛᱟᱜ ᱠᱷᱚᱡ ᱩᱱᱤ ᱫᱚᱠᱚ ᱫᱟᱹᱲ ᱦᱚᱪᱚ ᱠᱮᱫᱮᱭᱟ, ᱟᱨ ᱩᱱᱤ ᱫᱚ ᱜᱚᱴᱟ ᱫᱩᱢᱩᱨ ᱫᱩᱢᱩᱨ ᱠᱚ ᱯᱟᱸᱡᱟ ᱵᱟᱲᱟᱭ ᱠᱮᱫᱮᱭᱟ᱾ ᱟᱨ ᱡᱟᱦᱟᱸ ᱞᱮᱠᱟ ᱠᱚ ᱥᱟᱵ ᱠᱮᱫᱮᱭᱟ, ᱚᱱᱠᱟ ᱚᱠᱟ ᱨᱮᱠᱚ ᱥᱟᱵ ᱠᱮᱫᱮᱭᱟ, ᱱᱟᱜᱚᱨ ᱨᱮ, ᱚᱱᱟ ᱱᱟᱜᱚᱨ ᱪᱮᱛᱟᱱ ᱨᱮ, ᱦᱟᱭᱣᱮ ᱪᱮᱛᱟᱱ ᱨᱮᱠᱚ ᱥᱟᱵ ᱠᱮᱫᱮᱭᱟ᱾ ᱟᱫᱚ ᱠᱚ ᱢᱮᱱᱫᱟ, ᱤᱫᱤᱭᱮᱭᱟ ᱠᱚ ᱵᱚᱞᱮ ᱨᱟᱭᱜᱚᱸᱡᱽ ᱦᱚᱥᱯᱤᱴᱟᱞ, ᱵᱨᱮᱱ ᱰᱟᱠᱛᱟᱨ ᱴᱷᱮᱱ ᱠᱚ ᱟᱹᱜᱩᱭᱮᱭᱟ᱾ ᱟᱫᱚ ᱚᱸᱰᱮ ᱜᱮ ᱢᱤᱫ ᱦᱚᱲᱮ ᱵᱩᱜᱤ ᱠᱟᱱ ᱛᱟᱦᱮᱱᱟ᱾ ᱟᱫᱚ ᱩᱱᱤ ᱢᱮᱱᱮᱫ ᱠᱟᱱᱟ, "ᱪᱮᱫ ᱚᱸᱰᱮ ᱫᱚᱯᱮ ᱤᱫᱤᱭᱟ ᱨᱟᱭᱜᱚᱸᱡᱽ ᱨᱮᱫᱚ? ᱱᱩᱭ ᱡᱚᱠᱷᱚᱱ ᱵᱚᱦᱚᱜ ᱵᱟᱹᱲᱤᱡ ᱟᱠᱟᱱ ᱛᱟᱭᱟ ᱟᱨ 6 ᱢᱟᱥ ᱜᱚᱴᱟ ᱯᱮ ᱪᱤᱠᱤᱛᱥᱟ ᱠᱮᱫᱮᱭᱟ ᱟᱨ ᱜᱚᱴᱟ ᱴᱟᱺᱰᱤ ᱯᱮ ᱤᱫᱤ ᱠᱮᱫᱮᱭᱟ, ᱚᱡᱷᱟ ᱴᱷᱮᱱ ᱢᱟᱦᱟᱛ ᱴᱷᱮᱱ ᱜᱚᱴᱟ ᱯᱮ ᱤᱫᱤ ᱠᱮᱫᱮᱭᱟ, ᱱᱚᱰᱮ ᱤᱫᱤ ᱞᱟᱹᱜᱤᱫ ᱯᱮ, ᱪᱮᱫᱟᱜ ᱥᱮ ᱟᱞᱮ ᱢᱤᱫᱴᱮᱱ ᱵᱟᱹᱦᱩ ᱠᱩᱲᱤ ᱚᱸᱰᱮ ᱵᱩᱜᱤ ᱠᱟᱱᱟ᱾" ᱟᱨ ᱩᱱᱤ ᱠᱚᱲᱟ ᱜᱮ ᱚᱱᱮ ᱧᱤᱫᱟᱹᱭ ᱤᱫᱤ ᱠᱮᱫ ᱠᱚᱣᱟ, ᱚᱱᱠᱟ 9ᱴᱟ ᱥᱮ 10:30ᱴᱟ ᱧᱤᱫᱟᱹ ᱵᱟᱡᱟᱣ ᱠᱟᱱᱟ ᱟᱞᱮ ᱴᱷᱮᱱ᱾ ᱟᱫᱚ ᱤᱫᱤ ᱠᱮᱫ ᱠᱚᱣᱟ, ᱱᱩᱠᱩ ᱦᱚᱸ ᱟᱛᱳ ᱨᱮᱱ ᱦᱚᱸᱠᱚ ᱠᱚᱭᱮ ᱠᱟᱱᱟ, ᱵᱤᱱᱛᱤᱭᱮᱫ ᱠᱟᱱᱟ ᱠᱚ᱾ ᱟᱫᱚ ᱩᱱᱠᱩ ᱦᱚᱸᱠᱚ ᱢᱩᱪᱟᱹᱫ ᱠᱮᱫᱟ ᱟᱨ ᱠᱚ ᱩᱰᱩᱝᱚᱜ ᱠᱟᱱᱟ᱾ ᱟᱨ ᱩᱱ ᱥᱚᱢᱚᱭ ᱫᱚ ᱱᱩᱠᱩ ᱜᱟᱫᱮᱞ ᱜᱟᱫᱮᱞ ᱦᱚᱲ ᱪᱷᱚᱭ ᱡᱚᱱ ᱠᱚ ᱪᱟᱞᱟᱣ ᱮᱱᱟ᱾ ᱟᱫᱚ ᱠᱚ ᱢᱮᱱᱮᱫ ᱠᱟᱱᱟ ᱱᱚᱝᱠᱟ ᱱᱚᱝᱠᱟ᱾ ᱟᱫᱚ ᱥᱟᱹᱨᱤᱜᱮ ᱯᱨᱚᱵᱷᱩᱣᱟᱜ ᱢᱚᱦᱤᱢᱟ, ᱟᱨ ᱧᱮᱞ ᱢᱮ, ᱚᱸᱰᱮ ᱜᱮ ᱥᱚᱸᱜᱮ ᱥᱚᱸᱜᱮ ᱠᱚ ᱯᱟᱹᱛᱭᱟᱹᱣ ᱵᱤᱥᱣᱟᱥ ᱠᱚ ᱠᱚᱭ ᱤᱫᱤᱭᱟ, ᱟᱨ ᱠᱚᱭ ᱥᱚᱸᱜᱮ ᱥᱚᱸᱜᱮ ᱛᱮᱜᱮ ᱩᱱᱤ ᱫᱚ ᱯᱟᱜᱽᱞᱤ ᱫᱚ ᱪᱟᱵᱟᱭᱮᱱ ᱛᱟᱭᱟ, ᱮᱠᱫᱚᱢ ᱢᱚᱡᱽ ᱮᱱᱟᱭ᱾ ᱟᱨ ᱢᱚᱡᱽ ᱮᱱᱛᱮ ᱜᱚᱴᱟ ᱧᱤᱫᱟᱹ ᱠᱚ ᱛᱟᱦᱮᱸᱭᱮᱱᱟ᱾ ᱟᱨ ᱫᱚᱥᱟᱨ ᱦᱤᱞᱳᱜ ᱫᱚᱠᱚ ᱢᱮᱱᱫᱟ, "ᱟᱞᱮ ᱫᱚᱞᱮ ᱪᱟᱞᱟᱜᱼᱟ᱾" ᱤᱧ ᱢᱮᱛᱟᱜ ᱠᱚᱣᱟ, "ᱡᱤᱥᱩᱭ ᱵᱩᱜᱤ ᱠᱮᱫ ᱯᱮᱭᱟ, ᱯᱟᱹᱛᱭᱟᱹᱣ ᱵᱤᱥᱣᱟᱥ ᱢᱮᱱᱟᱜ ᱛᱟᱯᱮᱭᱟ ᱥᱮ ᱵᱟᱝ?" ᱟᱫᱚ ᱵᱟᱭᱵᱮᱞ ᱠᱷᱚᱱ ᱚᱴᱟᱜ ᱠᱮᱫ ᱛᱟᱠᱚᱣᱟ, ᱟᱠᱚᱣᱟᱜ ᱫᱷᱚᱨᱚᱢ ᱨᱮᱱᱟᱜ ᱠᱟᱛᱷᱟ ᱠᱚ ᱞᱟᱹᱭ ᱠᱟᱱᱟ᱾ ᱟᱫᱚ ᱤᱧ ᱢᱮᱛᱟᱜ ᱠᱚᱣᱟ, ᱫᱷᱚᱨᱚᱢ ᱫᱚ ᱵᱟᱭ ᱵᱟᱧᱪᱟᱣ ᱯᱮᱭᱟ, ᱪᱮᱫᱟᱜ ᱥᱮ ᱟᱯᱮ ᱨᱮᱱ ᱫᱚ ᱵᱚᱸᱜᱟ ᱵᱩᱨᱩ ᱫᱚ ᱵᱟᱠᱚ ᱛᱟᱦᱮᱸ ᱠᱟᱱᱟ, ᱵᱟᱠᱚ ᱵᱟᱧᱪᱟᱣ ᱯᱮᱭᱟ᱾ ᱟᱫᱚ ᱠᱚ ᱵᱟᱭᱵᱮᱞ ᱠᱚ ᱚᱴᱟᱜ ᱵᱟᱲᱟᱭᱮᱫ ᱠᱚᱣᱟ, ᱟᱫᱚ ᱠᱚ ᱛᱷᱤᱨ ᱮᱱᱟ᱾ ᱥᱟᱹᱨᱤᱜᱮ ᱟᱞᱮ ᱨᱮᱱ ᱫᱚᱠᱚ ᱪᱤᱞᱤ ᱠᱟᱱᱟ ᱩᱱᱠᱩ ᱫᱚ? ᱟᱫᱚ ᱠᱚ ᱵᱩᱡᱷᱟᱹᱣ ᱠᱮᱫ ᱛᱮ ᱩᱱᱠᱩ ᱫᱚ ᱚᱸᱰᱮ ᱜᱮᱠᱚ ᱛᱟᱦᱮᱸᱭᱮᱱᱟ᱾ ᱟᱨ ᱱᱚᱜᱼᱚᱭ ᱪᱟᱞᱟᱜ ᱦᱤᱡᱩᱜ ᱠᱟᱱᱟ ᱠᱚ, ᱟᱨ ᱱᱩᱭ ᱫᱚ ᱱᱚᱜᱼᱚᱭ ᱢᱚᱡᱽ ᱟᱞᱮ ᱴᱷᱮᱱ ᱜᱮ ᱚᱸᱰᱮ ᱜᱮ ᱢᱮᱱᱟᱭᱟ᱾ ᱱᱚᱜᱼᱚᱭ ᱵᱟᱨ ᱫᱤᱱ ᱠᱷᱚᱡ, ᱵᱟᱨ ᱧᱤᱫᱟᱹ ᱠᱷᱚᱡ ᱱᱤᱭᱟᱹ ᱞᱟᱜᱟ ᱯᱮ ᱫᱤᱱ, ᱯᱮ ᱧᱤᱫᱟᱹᱭ ᱦᱩᱭᱱᱟ, ᱱᱚᱜᱼᱚᱭ ᱟᱞᱮ ᱴᱷᱮᱱ ᱜᱮ ᱢᱮᱱᱟᱭᱟ᱾ ᱵᱩᱜᱤᱭᱮᱱᱟᱭ, ᱢᱚᱡᱽ ᱮᱱᱟᱭ᱾ ᱟᱨ ᱱᱚᱜᱼᱚᱭ ᱯᱟᱜᱽᱞᱤ, ᱢᱟᱱᱮ, ᱜᱚᱴᱟ ᱴᱟᱺᱰᱤ ᱦᱚᱲᱮ ᱫᱟᱞ ᱵᱟᱲᱟᱭᱮᱫ ᱠᱚ ᱛᱟᱦᱮᱱᱟ, ᱛᱷᱟᱯᱟ ᱵᱟᱲᱟᱭᱮᱫ ᱠᱚ ᱛᱟᱦᱮᱱᱟ, ᱨᱩᱣᱟᱹᱭᱮᱫ ᱠᱚ ᱛᱟᱦᱮᱱᱟᱭ, ᱟᱨ ᱧᱮᱞ ᱢᱮ ᱱᱚᱜᱼᱚᱭ ᱵᱩᱜᱤᱭᱮᱱᱟᱭ᱾ ᱟᱫᱚ ᱱᱚᱜᱼᱚᱭ ᱟᱞᱮ ᱞᱮ ᱦᱮᱡ ᱮᱱᱟ, ᱟᱫᱚ ᱩᱱᱤ ᱤᱥᱥᱚᱨ ᱵᱟᱵᱟ ᱥᱟᱠᱷᱚ ᱜᱮ, ᱵᱟᱵᱟ ᱥᱟᱠᱷᱚ ᱜᱮ, ᱡᱤᱥᱩ ᱢᱟᱹᱥᱤᱭᱟᱜ ᱥᱟᱠᱷᱚ ᱜᱮ ᱱᱚᱜᱼᱚᱭ ᱮᱱᱛᱮ ᱱᱚᱰᱮ ᱦᱚᱸ ᱟᱯᱮ ᱡᱮ ᱦᱟᱦᱟᱲᱟ ᱞᱩᱠᱷᱤ ᱯᱮ ᱠᱟᱹᱢᱤ ᱫᱟᱲᱮᱭᱟᱜᱼᱟ᱾ ᱡᱤᱥᱩ ᱫᱚ ᱯᱟᱹᱛᱭᱟᱹᱣ ᱞᱮᱱᱠᱷᱟᱱ, ᱵᱤᱥᱣᱟᱥ ᱞᱮᱱᱠᱷᱟᱱ ᱟᱯᱮᱭᱟᱜ ᱛᱤ ᱢᱚᱪᱟ ᱛᱮᱦᱚᱸ ᱮᱱᱛᱮ ᱠᱟᱹᱢᱤᱭᱟ᱾ ᱡᱚᱛᱚ ᱦᱚᱲ ᱜᱮ ᱴᱷᱮᱱ ᱜᱮ ᱠᱟᱹᱢᱤ ᱥᱟᱱᱟᱭᱮᱫᱮ ᱠᱟᱱᱟ᱾ ᱟᱫᱚ ᱟᱹᱰᱤ ᱢᱚᱡᱽ ᱱᱤᱭᱟᱹ ᱤᱥᱥᱚᱨᱟᱜ ᱥᱟᱠᱷᱚ ᱱᱚᱰᱮ ᱦᱮᱡ ᱠᱟᱛᱮ ᱞᱟᱹᱭ ᱫᱟᱲᱮᱭᱟᱫᱟ᱾ ᱛᱚ ᱤᱥᱥᱚᱨᱟᱜ ᱜᱮ ᱥᱟᱨᱦᱟᱣ ᱦᱩᱭᱩᱜ ᱠᱟᱱᱟ᱾ ᱵᱟᱵᱟ ᱪᱟ ᱯᱨᱚᱵᱷᱩ ᱡᱤᱥᱩ ᱥᱟᱨᱦᱟᱣ ᱜᱮ ᱦᱩᱭᱩᱜ ᱠᱟᱱᱟ᱾ ᱟᱯᱮ ᱠᱚ ᱥᱟᱱᱟᱢ ᱠᱚᱜᱮ ᱡᱤᱥᱩ ᱢᱟᱨᱟᱝ᱾ ᱡᱤᱥᱩ ᱢᱟᱨᱟᱝ᱾ ᱦᱟᱞᱮᱞᱩᱭᱟ᱾ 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 ᱯᱷᱟᱫᱟᱨ᱾